ᱧᱟᱢᱚᱜ ᱠᱟᱱ ᱛᱟᱵᱚᱱᱟ᱾ ᱱᱤᱛᱚᱜ ᱛᱤᱱᱟᱹᱜ ᱜᱟᱱ ᱧᱩᱢ ᱧᱟᱢᱚᱜ ᱞᱮᱠᱟᱱ ᱯᱟᱛᱷᱟᱢ ᱟᱹᱰᱤ ᱡᱮᱫ ᱠᱟᱛᱮ ᱡᱟᱹᱱᱤ ᱪᱚ ᱚᱠᱟ ᱨᱮᱪᱚ ᱫᱮᱱᱟ ᱟᱠᱟᱱ ᱞᱮᱠᱟ ᱠᱟᱛᱮ ᱛᱤᱱᱟᱹᱜ ᱜᱟᱱ ᱥᱟᱯᱲᱟᱣ ᱠᱚ, ᱛᱤᱱᱟᱹᱜ ᱜᱟᱱ ᱠᱩᱢᱩᱴ ᱠᱚ ᱚᱱᱠᱟ ᱠᱟᱛᱮ ᱟᱹᱰᱤ ᱠᱚᱥᱴᱚ ᱠᱟᱛᱮ ᱠᱚ ᱯᱟᱨᱥᱟᱞᱮᱫ ᱜᱮᱭᱟ᱾ ᱮᱱᱟᱝ ᱨᱮ ᱫᱟᱥᱨᱚᱛᱷᱤ ᱢᱟᱹᱡᱷᱤ ᱥᱮᱸᱜᱮᱞ ᱢᱟᱨᱣᱟᱲ ᱜᱚᱢᱠᱮ ᱞᱟᱹᱭ ᱠᱮᱫᱟ, ᱩᱱᱤ 91 ᱠᱷᱚᱱᱟᱜ ᱯᱟᱛᱷᱟᱢᱮ ᱥᱟᱯᱲᱟᱣ ᱮᱫᱟ ᱟᱨ ᱛᱮᱦᱮᱧ 2024, ᱢᱮᱱᱫᱚ 33 ᱵᱚᱪᱷᱚᱨ ᱦᱩᱭᱩᱜ ᱠᱟᱱᱟ᱾ ᱱᱚᱣᱟ 33 ᱵᱚᱪᱷᱚᱨ ᱨᱮ ᱛᱤᱱᱟᱹᱜ ᱜᱟᱱ ᱟᱱᱟᱴ ᱦᱩᱭ ᱠᱟᱱᱟ ᱥᱮ ᱢᱚᱱᱤᱴᱟᱨᱤ ᱠᱟᱹᱣᱰᱤ ᱨᱮᱱᱟᱜ ᱞᱚᱥ ᱦᱩᱭ ᱠᱟᱱᱟ, ᱟᱨ ᱯᱟᱛᱷᱟᱢ ᱯᱟᱨᱥᱟᱞ ᱠᱟᱛᱮ ᱛᱤᱱᱟᱹᱜ ᱚᱱᱟ ᱟᱡ ᱦᱮᱡ ᱟᱠᱟᱣᱫᱮᱭᱟ, ᱚᱱᱟ ᱫᱚ ᱯᱟᱛᱷᱟᱢ ᱥᱟᱯᱲᱟᱣ ᱠᱚ ᱟᱹᱰᱤ ᱜᱟᱱ ᱜᱮᱠᱚ ᱵᱟᱲᱟᱭᱟ᱾ ᱤᱧ ᱦᱚᱸ ᱛᱮᱦᱮᱧ ᱠᱷᱚᱱ 17 ᱵᱚᱪᱷᱚᱨ ᱞᱟᱦᱟ ᱦᱚᱞᱚᱝ ᱜᱟᱰᱟ ᱢᱮᱱᱛᱮ ᱢᱤᱫᱴᱟᱝ ᱯᱟᱛᱷᱟᱢ ᱤᱧ ᱚᱰᱚᱠᱟ, ᱡᱟᱦᱟᱸ ᱫᱚ RNI ᱠᱟᱱᱟ, ISSN ᱠᱟᱱᱟ, UGC ᱨᱮᱱᱟᱜ ᱮᱯᱨᱩᱵᱷ ᱧᱟᱢ ᱞᱟᱹᱜᱤᱫ ᱚᱱᱟ ᱯᱨᱚᱥᱮᱥ ᱪᱟᱞᱟᱜ ᱠᱟᱱᱟ, ᱨᱤᱥᱟᱨᱪ ᱥᱠᱚᱞᱟᱨ ᱠᱚᱠᱚ ᱤᱭᱟᱹᱭᱟ᱾ ᱢᱮᱱᱠᱷᱟᱱ ᱟᱵᱚᱣᱟᱜ ᱯᱟᱛᱷᱟᱢ ᱨᱮᱱᱟᱜ, ᱯᱟᱛᱷᱟᱢ ᱯᱟᱨᱥᱟᱞᱟᱢ ᱚᱠᱚᱭ ᱞᱟᱹᱜᱤᱫ? ᱡᱟᱦᱟᱸᱭ ᱞᱟᱹᱜᱤᱫ ᱮᱢ ᱯᱟᱨᱥᱟᱞ ᱮᱫᱟ, ᱡᱟᱦᱟᱸᱭ ᱠᱚ ᱞᱟᱹᱜᱤᱫ, ᱢᱮᱱᱠᱷᱟᱱ ᱩᱱᱠᱩ ᱠᱚᱜᱮ ᱵᱟᱠᱚ ᱯᱟᱲᱦᱟᱣᱮᱫᱼᱟ᱾ ᱡᱟᱦᱟᱸᱭ ᱠᱚ ᱚᱞᱮᱫᱼᱟ, ᱩᱱᱠᱩ ᱜᱮ ᱯᱟᱛᱷᱟᱢ ᱠᱚ ᱯᱟᱲᱦᱟᱣᱮᱫᱼᱟ᱾ ᱡᱟᱦᱟᱸᱭ ᱠᱚ ᱱᱩᱠᱩ ᱨᱤᱥᱟᱨᱪ ᱥᱠᱚᱞᱟᱨ ᱠᱚ ᱦᱮᱱᱟᱜ ᱟᱠᱟᱫ ᱠᱚᱣᱟ, ᱱᱟᱣᱟ ᱚᱱᱚᱞᱤᱭᱟᱹ ᱠᱚ, ᱢᱟᱨᱮ ᱚᱱᱚᱞᱤᱭᱟᱹ ᱠᱚ ᱦᱮᱱᱟᱜ ᱠᱚᱣᱟ, ᱤᱧᱟᱹᱜ ᱚᱱᱚᱞ ᱯᱟᱨᱥᱟᱞ ᱮᱱᱟ ᱥᱮ ᱵᱟᱝᱟ, ᱯᱟᱨᱥᱟᱞ ᱟᱠᱟᱱᱟ, ᱩᱱᱠᱩ ᱜᱮᱠᱚ ᱯᱟᱲᱦᱟᱣᱮᱫᱼᱟ᱾ ᱟᱨ ᱢᱤᱫ ᱵᱟᱨ ᱦᱮᱱᱟᱜ ᱠᱚᱣᱟ ᱟᱹᱰᱤ ᱯᱟᱹᱨᱥᱤ ᱫᱚᱨᱚᱫᱤᱭᱟᱹ, ᱪᱤᱠᱤ ᱫᱚᱨᱚᱫᱤᱭᱟᱹ, ᱩᱱᱠᱩ ᱠᱚ ᱯᱟᱲᱦᱟᱣᱮᱫᱼᱟ᱾ ᱟᱨ ᱢᱤᱫᱴᱟᱝ ᱟᱵᱚᱣᱟᱜ ᱯᱟᱛᱷᱟᱢ ᱪᱟᱞᱟᱣ ᱨᱮ ᱢᱤᱫᱴᱟᱝ ᱮᱴᱠᱮᱴᱚᱬᱮ ᱧᱮᱞ ᱧᱟᱢᱚᱜ ᱠᱟᱱᱟ, ᱚᱱᱟ ᱫᱚ ᱦᱩᱭᱩᱜ ᱠᱟᱱᱟ ᱥᱟᱱᱛᱟᱲᱤ ᱯᱟᱹᱨᱥᱤ ᱞᱟᱹᱜᱤᱫ ᱟᱭᱢᱟ ᱪᱤᱠᱤ ᱵᱚᱱ ᱵᱮᱵᱷᱟᱨᱮᱫᱟ᱾ ᱵᱟᱝᱞᱟ ᱛᱮᱦᱚᱸ ᱯᱟᱛᱷᱟᱢ ᱯᱟᱨᱥᱟᱞᱚᱜ ᱠᱟᱱᱟ, ᱫᱮᱵᱽᱱᱟᱜᱚᱨᱤ ᱛᱮᱦᱚᱸ ᱯᱟᱨᱥᱟᱞᱚᱜ ᱠᱟᱱᱟ, ᱟᱨ ᱱᱚᱛᱮ ᱚᱞᱪᱤᱠᱤ ᱛᱮᱦᱚᱸ ᱯᱟᱨᱥᱟᱞᱚᱜ ᱠᱟᱱᱟ᱾ ᱩᱲᱤᱥᱥᱟ ᱨᱮ ᱛᱤᱱᱟᱹᱜ ᱜᱟᱱ ᱯᱟᱛᱷᱟᱢ ᱢᱮᱱᱟᱜᱼᱟ, ᱚᱱᱟ ᱫᱚ ᱩᱲᱤᱭᱟᱹ ᱛᱮᱦᱚᱸ ᱯᱟᱨᱥᱟᱞᱚᱜ ᱠᱟᱱᱟ᱾ ᱛᱟᱦᱞᱮ ᱯᱟᱛᱷᱟᱢ ᱢᱤᱫ ᱠᱚᱬ ᱠᱷᱚᱱᱟᱜ ᱥᱮ ᱢᱤᱫ ᱴᱚᱴᱷᱟ ᱠᱷᱚᱱᱟᱜ ᱟᱨ ᱢᱤᱫ ᱴᱚᱴᱷᱟ ᱨᱮ ᱪᱟᱞᱟᱜ ᱞᱟᱹᱜᱤᱫ, ᱡᱷᱚᱛᱚ ᱦᱚᱲ ᱯᱟᱲᱦᱟᱣ ᱞᱟᱹᱜᱤᱫ, ᱚᱱᱮ ᱚᱱᱟ ᱢᱤᱰᱤᱭᱟ ᱛᱮ ᱟᱵᱚ ᱛᱟᱞᱟᱨᱮ ᱵᱟᱝ ᱛᱮᱭᱟᱨᱚᱜ ᱠᱟᱱᱟ᱾ ᱱᱚᱰᱮᱱᱟᱜ ᱛᱤᱱᱟᱹᱜ ᱜᱟᱱ ᱯᱟᱛᱷᱟᱢ ᱠᱚᱧ ᱵᱟᱲᱟᱭᱟ, ᱱᱚᱰᱮ ᱜᱚᱱᱮᱥ ᱵᱟᱵᱩ ᱚᱰᱚᱲᱟᱭ ᱥᱟᱨᱡᱚᱢ ᱩᱢᱩᱞ, ᱫᱟᱥᱨᱚᱛᱷᱤ ᱵᱟᱵᱩ ᱛᱟᱨᱣᱟᱲᱤ, ᱦᱟᱱᱛᱮ ᱡᱷᱟᱲᱜᱨᱟᱢ ᱥᱮᱱ ᱠᱷᱚᱱᱟᱜ ᱠᱚ ᱤᱭᱟᱹᱱᱟ, ᱫᱤᱡᱚᱯᱚᱫᱚ ᱵᱷᱟᱵᱽᱱᱟ, ᱡᱷᱟᱲᱜᱨᱟᱢ ᱠᱷᱚᱱᱟᱜ ᱟᱨ ᱢᱤᱫᱴᱟᱝ ᱠᱷᱮᱨᱣᱟᱞ ᱡᱟᱦᱮᱨ, ᱱᱚᱛᱮ ᱤᱭᱟᱨᱞᱤ, ᱦᱟᱯ ᱤᱭᱟᱨᱞᱤ ᱯᱟᱛᱷᱟᱢ ᱠᱚᱫᱚ ᱦᱮᱱᱟᱜ ᱜᱮᱭᱟ, ᱛᱤᱱᱟᱹᱜ ᱜᱟᱱ ᱢᱟᱱᱛᱷᱞᱤ ᱠᱚ ᱦᱮᱱᱟᱜ ᱜᱮᱭᱟ᱾ ᱠᱚᱞᱮᱱᱫᱨᱚ ᱵᱟᱹᱵᱩ ᱱᱚᱰᱮ ᱦᱮᱡ ᱞᱮᱱ ᱛᱟᱦᱮᱸ ᱠᱟᱱᱟ, ᱩᱱᱤᱭᱟᱜ ᱥᱤᱞᱤ ᱯᱟᱛᱷᱟᱢ ᱢᱤᱫ ᱥᱚᱯᱛᱟᱦᱚ ᱞᱟᱦᱟᱨᱮ ᱩᱱᱤ ᱯᱟᱛᱷᱟᱢ ᱨᱮᱱᱟᱜ ᱠᱟᱛᱷᱟ ᱤᱫᱤ ᱠᱟᱛᱮ ᱞᱟᱹᱭᱟ, ᱞᱮ ᱯᱟᱛᱷᱟᱢ ᱫᱚ ᱵᱚᱱᱫᱚ ᱦᱩᱭᱩᱜᱼᱟ᱾ ᱡᱟᱦᱟᱸ ᱫᱚ ᱯᱟᱛᱷᱟᱢ 1981 ᱨᱮ ᱮᱦᱚᱵ ᱟᱠᱟᱱᱟ ᱟᱨ ᱱᱤᱛᱚᱜ ᱱᱚᱝᱠᱟᱱ ᱚᱠᱛᱚ ᱨᱮ ᱦᱮᱡ ᱠᱟᱛᱮ ᱯᱟᱛᱷᱟᱢ ᱵᱚᱱᱫᱚ᱾ ᱟᱫᱚᱧ ᱢᱮᱛᱟᱭ ᱠᱟᱱᱟ, "ᱠᱚᱞᱮᱱᱫᱨᱚ, ᱟᱞᱚᱢ ᱵᱚᱱᱫᱚᱭᱟ᱾ ᱯᱟᱛᱷᱟᱢ ᱜᱮ ᱟᱵᱚᱣᱟᱜ ᱢᱟᱨᱮᱱᱟᱜ ᱟᱨ ᱱᱤᱛᱚᱜᱟᱜ ᱯᱟᱛᱷᱟᱢ ᱫᱚ ᱱᱟᱣᱟ ᱚᱱᱚᱞᱤᱭᱟᱹ ᱵᱮᱱᱟᱣ ᱠᱚᱣᱟ, ᱱᱟᱣᱟ ᱞᱮᱠᱟᱛᱮ ᱢᱤᱫᱴᱟᱝ ᱩᱫᱽᱜᱟᱹᱣ ᱮ ᱮᱢᱟ ᱠᱚᱣᱟ᱾" ᱢᱮᱱᱠᱷᱟᱱ ᱟᱵᱚ ᱫᱚ ᱠᱷᱟᱹᱞᱤ ᱥᱟᱶᱦᱮᱫ ᱯᱟᱛᱷᱟᱢ ᱜᱮ ᱱᱤᱛᱚᱜ ᱫᱷᱟᱹᱵᱤᱡ ᱵᱚᱱ ᱩᱪᱷᱟᱹᱱᱮᱫ ᱠᱟᱱᱟ᱾ ᱟᱨᱦᱚᱸ ᱟᱹᱰᱤ ᱜᱟᱱ ᱯᱟᱛᱷᱟᱢ ᱨᱮᱱᱟᱜ ᱠᱷᱟᱸᱜᱚᱴ ᱦᱮᱱᱟᱜ ᱟᱠᱟᱫᱟ, ᱮᱴᱟᱜ ᱞᱮᱝᱜᱩᱭᱮᱡᱽ ᱛᱮ ᱥᱮ ᱮᱴᱟᱜ ᱯᱟᱹᱨᱥᱤ ᱛᱮ, ᱡᱮᱢᱚᱱ ᱦᱮᱱᱟᱜᱼᱟ ᱜᱤᱫᱽᱨᱟᱹ ᱯᱟᱛᱷᱟᱢ ᱦᱮᱱᱟᱜᱼᱟ, ᱛᱤᱨᱞᱟᱹ ᱦᱚᱯᱚᱱ ᱦᱚᱲᱢᱚ ᱥᱟᱶᱟᱨ ᱯᱟᱛᱷᱟᱢ ᱦᱮᱱᱟᱜᱼᱟ, ᱠᱟᱹᱴᱤᱡ ᱜᱤᱫᱽᱨᱟᱹ ᱢᱟᱹᱭ ᱵᱟᱹᱵᱩ ᱛᱮᱠᱚ ᱞᱟᱹᱜᱤᱫ ᱚᱱᱟ ᱠᱷᱮᱞᱳᱰ ᱨᱮᱱᱟᱜ ᱦᱟᱹᱛᱤ, ᱦᱟᱹᱲᱩ, ᱜᱮᱰᱮ ᱮᱢᱟᱱ ᱠᱚᱣᱟᱜ ᱚᱱᱟ ᱯᱟᱛᱷᱟᱢ ᱦᱮᱱᱟᱜ ᱟᱠᱟᱫᱟ, ᱤᱥᱤᱱ ᱵᱟᱥᱟᱝ ᱯᱟᱛᱷᱟᱢ ᱦᱮᱱᱟᱜ ᱟᱠᱟᱫᱟ, ᱥᱮ ᱠᱷᱮᱞᱳᱰ ᱨᱮᱱᱟᱜ ᱯᱟᱛᱷᱟᱢ ᱦᱮᱱᱟᱜ ᱟᱠᱟᱫᱟ, ᱚᱱᱟ ᱥᱮᱱ ᱫᱚ ᱟᱹᱣᱨᱤ ᱵᱚᱱ ᱞᱟᱦᱟ ᱫᱟᱲᱮᱭᱟᱜᱼᱟ᱾ ᱯᱟᱛᱷᱟᱢ ᱡᱩᱫᱤ ᱟᱵᱚ ᱵᱟᱧᱪᱟᱣ ᱜᱮ ᱦᱩᱭᱩᱜ ᱛᱟᱵᱚᱱᱟ, ᱟᱨ ᱵᱟᱧᱪᱟᱣ ᱢᱟ ᱦᱩᱭᱩᱜ ᱜᱮᱭᱟ, ᱯᱟᱹᱨᱥᱤ ᱵᱟᱧᱪᱟᱣ ᱦᱩᱭᱩᱜ ᱠᱷᱟᱱ ᱯᱟᱛᱷᱟᱢ ᱵᱟᱧᱪᱟᱣ ᱦᱩᱭᱩᱜᱼᱟ, ᱯᱟᱛᱷᱟᱢ ᱛᱟᱞᱟ ᱛᱮᱜᱮ ᱥᱟᱶᱦᱮᱫ ᱦᱚᱸ ᱵᱟᱧᱪᱟᱣᱚᱜᱼᱟ᱾ ᱯᱟᱛᱷᱟᱢ ᱵᱟᱧᱪᱟᱣ ᱠᱚᱫᱚ ᱟᱵᱚᱨᱮᱱ ᱱᱤᱛᱚᱜ ᱨᱤᱱ ᱵᱟᱹᱵᱩ ᱢᱟᱹᱭ ᱜᱤᱫᱽᱨᱟᱹ ᱠᱚ ᱡᱟᱦᱟᱸᱭ ᱥᱠᱩᱞ ᱠᱚᱞᱮᱡᱽ ᱨᱮᱠᱚ ᱯᱟᱲᱦᱟᱜ ᱠᱟᱱᱟ, ᱡᱟᱦᱟᱸᱭ ᱱᱤᱛᱚᱜ ᱢᱟᱪᱮᱫ ᱠᱚᱭᱟ ᱱᱟᱥᱮᱱᱟᱜ ᱠᱚ ᱨᱳᱡᱽᱜᱟᱨᱮᱭᱟ, ᱥᱮ ᱠᱚ ᱨᱳᱡᱽᱜᱟᱨ ᱮᱫᱟ, ᱩᱱᱠᱩ ᱡᱟᱦᱟᱸ ᱨᱮᱜᱮ ᱠᱚ ᱪᱟᱞᱟᱜ, ᱡᱟᱦᱟᱸ ᱨᱮᱜᱮ ᱯᱟᱛᱷᱟᱢ ᱵᱚᱱ ᱧᱮᱞ, ᱥᱮ ᱯᱟᱛᱷᱟᱢ ᱥᱩᱢᱩᱝ ᱫᱚ ᱵᱟᱝᱟ, ᱮᱴᱟᱜ ᱯᱩᱛᱷᱤ ᱠᱚᱨᱮ ᱦᱚᱸ ᱢᱤᱫᱴᱟᱝ ᱜᱟᱱ ᱚᱱᱮ ᱞᱟᱹᱰᱩ ᱢᱤᱴᱷᱟᱹᱭ ᱯᱟᱛᱟ ᱠᱷᱚᱱᱟᱜ ᱠᱤᱨᱤᱧ ᱟᱹᱜᱩ ᱠᱟᱛᱮ ᱪᱮᱫ ᱞᱮᱠᱟ ᱠᱚ ᱠᱤᱨᱤᱧ ᱟᱹᱜᱩ ᱠᱮᱭᱟ ᱟᱨ ᱚᱲᱟᱜ ᱛᱮᱠᱚ ᱥᱮᱴᱮᱨ ᱠᱮᱫᱟ, ᱚᱱᱟ ᱟᱫᱚ ᱠᱚ ᱚᱸᱰᱮ ᱠᱚ ᱨᱟᱹᱥᱠᱟᱹ ᱡᱚᱝᱟ᱾ ᱯᱟᱛᱷᱟᱢ ᱡᱟᱦᱟᱸᱭ ᱵᱟᱭ ᱯᱟᱲᱦᱟᱣ ᱨᱮᱦᱚᱸ ᱢᱤᱫᱴᱟᱝ ᱠᱤᱨᱤᱧ ᱠᱟᱛᱮ ᱯᱟᱴᱷᱟ ᱨᱮ ᱡᱩᱫᱤ ᱫᱚᱦᱚ ᱠᱟᱜᱼᱟ, ᱮᱱᱦᱚᱸ ᱚᱱᱟ ᱡᱮ ᱯᱟᱛᱷᱟᱢ ᱡᱟᱦᱟᱸᱭ ᱠᱚ ᱯᱟᱨᱥᱟᱞᱮᱭᱟ, ᱩᱱᱠᱩ ᱯᱟᱨᱥᱟᱞ ᱠᱚᱣᱟᱜ ᱱᱟᱥᱮ ᱜᱚᱲᱚ ᱫᱚ ᱦᱩᱭᱩᱜᱼᱟ᱾ ᱟᱹᱰᱤ ᱠᱷᱟᱴᱚ ᱢᱟᱪᱷᱟ ᱛᱮᱜᱮ ᱱᱚᱰᱮ ᱤᱧ ᱫᱩᱧ ᱢᱩᱪᱟᱹᱫ ᱮᱫᱟ᱾ ᱱᱤᱛᱚᱜ ᱟᱹᱰᱤ ᱥᱟᱺᱜᱤᱧ ᱜᱮ ᱪᱟᱞᱟᱜᱼᱟ᱾ ᱤᱧ ᱫᱚ ᱡᱷᱟᱲᱠᱷᱚᱸᱰ ᱯᱚᱱᱚᱛ ᱨᱮᱱᱟᱜ ᱯᱩᱨᱵᱚ ᱥᱤᱝᱵᱷᱩᱢ ᱪᱟᱠᱩᱞᱤᱭᱟᱹ ᱠᱷᱚᱱᱤᱧ ᱦᱮᱡ ᱟᱠᱟᱱᱟ᱾ ᱢᱟ ᱟᱨᱚ ᱥᱟᱱᱟᱢ ᱠᱚᱜᱮ ᱫᱚᱦᱲᱟ ᱛᱮ ᱡᱚᱦᱟᱨ ᱪᱟᱞ ᱠᱟᱛᱮ ᱱᱚᱰᱮ ᱜᱤᱧ ᱢᱩᱪᱟᱹᱫ ᱮᱫᱟ᱾ ᱢᱟ ᱡᱚᱦᱟᱨ᱾